ᱟᱹᱠᱷᱨᱤᱧᱟ, ᱞᱟᱹᱭᱟᱹᱧ ᱪᱤᱠᱟᱹᱛᱮ? ᱱᱚᱣᱟ ᱫᱚ ᱢᱤᱫᱴᱤᱡ ᱯᱷᱮᱥᱚᱱ ᱠᱟᱱᱟ, ᱫᱤᱥᱚᱢ ᱵᱟᱦᱟ ᱫᱚ ᱢᱤᱫᱴᱤᱡ ᱯᱷᱮᱥᱚᱱ ᱠᱟᱱᱟ᱾ ᱟᱵᱚ ᱫᱚ ᱢᱮᱱᱟᱜᱼᱟ, ᱟᱵᱚ ᱫᱚ ᱢᱮᱱᱟᱜᱼᱟ᱾ ᱦᱩᱭᱩᱜᱚᱜ ᱠᱟᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱢᱚᱴᱟᱢᱩᱴᱤ ᱵᱮᱥ ᱜᱮᱞᱤᱧ ᱵᱩᱡᱷᱟᱹᱣᱮᱫᱼᱟ᱾ ᱱᱚᱣᱟ ᱫᱚ ᱛᱤᱱᱟᱹᱜ ᱫᱤᱱ ᱠᱷᱚᱱ ᱵᱟᱦᱟ ᱵᱚᱸᱜᱟ ᱵᱤᱱ ᱵᱟᱲᱟᱭᱟ ᱪᱮ ᱵᱟᱝ? ᱵᱟᱲᱟᱭᱟᱞᱤᱧ, ᱵᱟᱴ ᱯᱷᱟᱥᱴ ᱴᱟᱭᱤᱢ᱾ First time. ᱜᱚᱸᱥᱟᱭ ᱥᱟᱢᱟ ᱪᱩᱴᱤ ᱨᱮ ᱡᱟ ᱜᱚᱸᱥᱟᱭ ᱛᱩᱫᱮ ᱫᱷᱚᱨᱟ ᱜᱮᱛᱟ᱾ ᱢᱮᱰᱟᱢ, ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱵᱤᱥᱚᱭ ᱠᱷᱚᱱ ᱞᱮ ᱦᱮᱡ ᱟᱠᱟᱱᱟ, ᱵᱤᱥᱚᱭ ᱟᱹᱛᱩ ᱠᱷᱚᱱ ᱜᱮ᱾ ᱵᱤᱥᱚᱭ ᱟᱹᱛᱩ ᱠᱷᱚᱱ ᱜᱮ᱾ ᱮᱱᱠᱷᱟᱱ ᱵᱟᱦᱟ ᱯᱚᱨᱚᱵᱽ ᱨᱮ ᱛᱤᱱᱟᱹᱜ ᱨᱟᱹᱥᱠᱟᱹ ᱯᱮ ᱵᱩᱡᱷᱟᱹᱣᱮᱫᱼᱟ? ᱚᱱᱠᱟ ᱨᱟᱹᱥᱠᱟᱹ ᱵᱩᱡᱷᱟᱹᱜᱼᱟ, ᱢᱤᱫ ᱥᱮᱨᱢᱟ ᱢᱤᱫ ᱫᱷᱟᱣ ᱡᱮ ᱵᱟᱦᱟ ᱯᱚᱨᱚᱵᱽ ᱦᱤᱡᱩᱜ ᱠᱟᱱᱟ, ᱩᱱᱟᱹᱜ ᱨᱟᱹᱥᱠᱟᱹ ᱞᱮ ᱵᱩᱡᱷᱟᱹᱣᱟ, ᱢᱟᱱᱮ ᱚᱲᱟᱜ ᱠᱷᱚᱱ ᱡᱟᱦᱟᱸ ᱛᱤᱱᱟᱹᱜ ᱚᱥᱩᱵᱤᱫᱷᱟ ᱨᱮ ᱫᱚ ᱢᱟᱱᱮ ᱵᱟᱦᱟ ᱮᱱᱮᱡ ᱞᱟᱹᱜᱤᱫ ᱞᱮ ᱦᱤᱡᱩᱜ ᱜᱮᱭᱟ᱾ ᱟᱨ ᱧᱮᱞ ᱜᱚᱫᱚᱜᱼᱟ ᱢᱮᱰᱟᱢ, ᱱᱤᱛᱚᱜ ᱱᱚᱝᱠᱟ ᱦᱚᱸ ᱡᱮ ᱟᱹᱰᱤ ᱜᱟᱱ ᱜᱤᱫᱽᱨᱟᱹ ᱯᱤᱫᱽᱨᱟᱹ ᱠᱚ ᱵᱟᱦᱟ ᱮᱱᱮᱡ ᱠᱚᱨᱮ ᱪᱮᱫ ᱵᱟᱝ ᱠᱚ ᱥᱮᱞᱮᱫᱚᱜ᱾ ᱟᱫᱚ ᱢᱟᱱᱮ ᱦᱳᱞᱤ ᱠᱚᱨᱮ ᱵᱮᱥᱤ ᱵᱚᱱ ᱧᱮᱞ ᱠᱚᱣᱟ, ᱪᱮᱫ ᱵᱤᱱ ᱞᱟᱹᱭᱟ? ᱚᱱᱟ ᱫᱚ ᱢᱟᱱᱟᱣ ᱞᱟᱹᱠᱛᱤ? ᱵᱟᱝᱟ, ᱟᱵᱚ ᱱᱚᱣᱟ ᱥᱟᱱᱛᱟᱲ ᱡᱟᱹᱛᱤᱭᱟᱜ ᱫᱚ ᱱᱤᱦᱟᱹᱛᱤ ᱢᱟᱱᱮ ᱦᱳᱞᱤ ᱵᱚᱫᱚᱞ ᱛᱮᱫᱚ ᱦᱳᱞᱤ ᱫᱚ ᱪᱷᱟᱹᱛᱤᱠ ᱠᱚᱣᱟᱜ ᱯᱟᱨᱟᱵᱽ ᱠᱟᱱᱟ, ᱟᱵᱚᱣᱟᱜ ᱯᱟᱨᱟᱵᱽ ᱫᱚ ᱦᱩᱭᱩᱜ ᱠᱟᱱᱟ ᱵᱟᱦᱟ ᱯᱟᱨᱟᱵᱽ᱾ ᱵᱟᱦᱟ ᱯᱟᱨᱟᱵᱽ ᱨᱮ ᱱᱤᱦᱟᱹᱛᱤ ᱜᱤᱫᱽᱨᱟᱹ ᱯᱤᱫᱽᱨᱟᱹ ᱟᱨ ᱵᱟᱝ ᱡᱟᱦᱟᱸ ᱛᱤᱱᱟᱹᱜ ᱜᱮ ᱢᱮᱱᱟᱜ ᱵᱚᱱ ᱫᱟᱹᱭ ᱢᱟᱹᱭ ᱡᱟᱦᱟᱸ ᱜᱮ ᱢᱮᱱᱟᱜ ᱵᱚᱱ, ᱵᱟᱦᱟ ᱯᱟᱨᱟᱵᱽ ᱨᱮᱜᱮ ᱵᱚᱱ ᱥᱮᱞᱮᱫᱚᱜ ᱢᱟ ᱟᱨ ᱦᱳᱞᱤ ᱠᱚᱨᱮ ᱫᱚ ᱟᱞᱚ ᱵᱚᱱ ᱥᱮᱞᱮᱫᱚᱜ ᱢᱟ, ᱤᱱᱟᱹᱜᱮ ᱟᱹᱞᱤᱧᱟᱜ ᱞᱟᱹᱭ ᱫᱚ᱾ ᱥᱚᱨᱠᱟᱨ ᱱᱚᱣᱟ ᱤᱫᱤ ᱠᱟᱛᱮ ᱠᱩᱠᱞᱤ ᱠᱚᱦᱚᱸ ᱵᱟᱭ ᱮᱢᱚᱜ ᱠᱟᱱᱟ, ᱥᱚᱨᱠᱟᱨ ᱪᱮᱫ ᱵᱤᱱ ᱢᱮᱛᱟᱭᱟ? ᱚᱱᱠᱟ ᱫᱚ ᱢᱮᱱ ᱞᱮᱠᱷᱟᱱ ᱱᱚᱣᱟ ᱫᱚ ᱟᱵᱚ ᱟᱹᱰᱤ ᱢᱟᱨᱟᱝ ᱯᱟᱨᱟᱵᱽ ᱠᱟᱱᱟ, ᱵᱟᱦᱟ ᱯᱟᱨᱟᱵᱽ ᱫᱚ᱾ ᱡᱮ ᱥᱚᱨᱠᱟᱨ ᱴᱷᱮᱱ ᱤᱱᱟᱹᱜ ᱱᱮᱦᱚᱨ ᱡᱮ ᱡᱮᱢᱚᱱ ᱟᱵᱚᱣᱟᱜ ᱱᱚᱣᱟ ᱥᱟᱱᱛᱟᱲ ᱯᱟᱨᱟᱵᱽ, ᱵᱟᱦᱟ ᱯᱟᱨᱟᱵᱽ ᱫᱚ ᱡᱮᱢᱚᱱ ᱥᱯᱮᱥᱟᱞ ᱢᱤᱫᱴᱤᱡ ᱪᱷᱩᱴᱤ ᱮᱢᱚᱜ ᱫᱚᱨᱠᱟᱨ ᱱᱤᱦᱟᱹᱛ ᱜᱮ᱾ ᱟᱨᱫᱟᱥ ᱞᱮᱠᱷᱟᱱ ᱵᱚᱱ ᱧᱟᱢ ᱜᱮᱭᱟ ᱵᱚᱱ᱾ ᱡᱚᱦᱟᱨ ᱜᱮ, ᱟᱹᱞᱤᱧ ᱜᱮ ᱢᱟᱱ ᱥᱮᱠᱷᱚᱨ ᱪᱚᱱᱫᱨᱚ ᱢᱟᱦᱟᱞᱤ, ᱵᱤᱥᱩᱭ ᱵᱞᱚᱠ ᱠᱷᱚᱱ ᱜᱮ᱾ ᱟᱨ ᱜᱚᱢᱠᱮ, ᱪᱮᱫ ᱞᱮᱠᱟᱱᱟᱜ ᱥᱟᱯᱲᱟᱣ ᱛᱮᱦᱮᱧ ᱱᱚᱰᱮ ᱡᱟᱦᱮᱨ ᱛᱷᱟᱱ ᱨᱮ ᱧᱮᱞᱚᱜᱚᱜ ᱠᱟᱱ ᱛᱟᱦᱮᱸᱫ? ᱟᱨ ᱟᱹᱰᱤ ᱨᱟᱹᱥᱠᱟᱹ ᱥᱟᱛᱮ ᱱᱚᱰᱮ ᱠᱚ, ᱥᱟᱱᱟᱢ ᱛᱤᱨᱞᱟᱹ ᱠᱚ, ᱢᱟᱹᱭ ᱵᱟᱹᱵᱩ ᱵᱤᱴᱤ ᱠᱚ ᱥᱟᱱᱟᱢ ᱦᱚᱲ ᱱᱚᱰᱮ ᱠᱚ ᱥᱮᱴᱮᱨ ᱟᱠᱟᱱ ᱛᱟᱦᱮᱸᱫ᱾ ᱵᱟᱦᱟ ᱯᱚᱨᱚᱵᱽ ᱨᱮᱱᱟᱜ ᱪᱮᱫ ᱠᱟᱱᱟ, ᱵᱮᱥ ᱠᱟᱛᱷᱟ ᱪᱮ ᱜᱟᱹᱦᱤᱨ ᱠᱟᱛᱷᱟ? ᱠᱟᱹᱴᱤᱡ ᱠᱷᱟᱴᱚ ᱛᱮ ᱞᱟᱹᱭ ᱢᱮ᱾ ᱟᱹᱰᱤ ᱵᱷᱟᱹᱜᱤ ᱠᱩᱠᱞᱤ ᱵᱤᱱ ᱫᱚᱦᱚ ᱟᱠᱟᱫᱼᱟ᱾ ᱡᱮᱢᱚᱱ ᱠᱤ ᱵᱟᱰᱟᱭ ᱟᱠᱟᱫ ᱵᱚᱱ, ᱟᱵᱚ ᱠᱷᱮᱨᱣᱟᱲ ᱨᱮᱱᱟᱝ ᱵᱟᱦᱟ ᱯᱚᱨᱚᱵᱽ ᱦᱩᱭᱩᱜ ᱠᱟᱱᱟ ᱟᱹᱰᱤ ᱢᱟᱨᱟᱝ ᱯᱚᱨᱚᱵᱽ᱾ ᱟᱨ ᱱᱚᱣᱟ ᱫᱚ ᱟᱵᱚ ᱢᱟᱜᱽ ᱵᱚᱸᱜᱟ ᱪᱟᱵᱟ ᱠᱟᱛᱮ ᱯᱷᱟᱹᱜᱩᱱ ᱵᱚᱸᱜᱟ ᱡᱮᱛᱮ ᱵᱚᱞᱚᱱ ᱠᱟᱱᱟ, ᱫᱟᱨᱮ ᱱᱟᱹᱲᱤ ᱵᱟᱦᱟ ᱛᱟᱵᱚᱱ ᱯᱷᱩᱴᱟᱹᱜ ᱠᱟᱱᱟ᱾ ᱟᱨ ᱵᱟᱰᱟᱭ ᱟᱠᱟᱫ ᱜᱮᱭᱟ ᱵᱚᱱ, ᱟᱵᱚ ᱯᱨᱚᱠᱨᱤᱛᱤ ᱯᱩᱡᱟᱹ ᱠᱟᱱᱟ ᱵᱚᱱ, ᱡᱟᱦᱟᱸ ᱡᱮ ᱟᱵᱚ ᱵᱤᱨ ᱵᱩᱨᱩ ᱨᱮᱱᱟᱝ ᱵᱚᱸᱜᱟ ᱵᱩᱨᱩ ᱠᱟᱛᱮ ᱜᱮ ᱟᱵᱚᱣᱟᱜ ᱠᱷᱮᱨᱣᱟᱲ ᱨᱮᱱᱟᱝ ᱡᱤᱵᱚᱱ ᱦᱚᱨ ᱰᱟᱦᱟᱨ ᱵᱮᱥ ᱵᱟᱹᱲᱤᱡ ᱵᱮᱥ ᱨᱮ ᱛᱟᱦᱮᱱ ᱢᱟ ᱢᱮᱱᱛᱮ ᱵᱚᱱ ᱟᱥᱟᱭᱮᱫᱼᱟ᱾ ᱟᱨ ᱡᱮᱢᱚᱱ ᱠᱤ ᱧᱮᱞ ᱫᱟᱲᱮᱭᱟᱜ ᱠᱟᱱᱟ ᱵᱚᱱ, ᱛᱮᱦᱮᱧ ᱡᱟᱦᱟᱸ ᱛᱤᱱᱟᱹᱜ ᱠᱷᱮᱨᱣᱟᱲ ᱵᱚᱭᱦᱟ ᱟᱨ ᱛᱤᱨᱞᱟᱹ ᱠᱚ ᱦᱮᱡ ᱟᱠᱟᱱᱟ ᱠᱚ, ᱛᱚ ᱱᱚᱣᱟ ᱵᱟᱦᱟ ᱯᱚᱨᱚᱵᱽ ᱤᱫᱤ ᱠᱟᱛᱮ ᱢᱤᱫ ᱠᱟᱛᱷᱟ ᱞᱤᱧ ᱞᱟᱹᱭᱮᱫᱼᱟ᱾ ᱡᱮᱢᱚᱱ ᱵᱟᱰᱟᱭ ᱟᱠᱟᱫ ᱜᱮᱭᱟ ᱵᱚᱱ, ᱟᱵᱚ ᱥᱮᱫᱟᱭ ᱟᱵᱚ ᱵᱤᱨ ᱵᱩᱨᱩ ᱨᱮᱱᱟᱜ ᱥᱤᱠᱟᱹᱨᱤᱭᱟᱹ ᱦᱚᱲ ᱵᱚᱱ ᱛᱟᱦᱮᱸ ᱠᱟᱱᱟ, ᱡᱮᱛᱮ ᱦᱚᱲ ᱟᱵᱚ ᱥᱤᱠᱟᱹᱨ ᱵᱚᱱ ᱪᱟᱞᱟᱜ ᱠᱟᱱ ᱛᱟᱦᱮᱸ ᱠᱟᱱᱟ, ᱡᱟᱦᱟᱸ ᱛᱤᱱᱟᱹᱜ ᱜᱮ ᱪᱮᱬᱮ ᱪᱤᱯᱨᱩᱫ ᱟᱵᱚ ᱥᱤᱠᱟᱹᱨ ᱠᱟᱛᱮ ᱟᱵᱚ ᱵᱚᱱ ᱧᱟᱢᱮᱫ ᱠᱚ ᱛᱟᱦᱮᱸ ᱠᱟᱱᱟ᱾ ᱛᱚ ᱡᱮᱛᱮ ᱵᱮᱲᱮ ᱟᱵᱚ ᱵᱤᱨ ᱨᱮᱠᱚ ᱛᱟᱦᱮᱸᱭᱮᱱᱟ, ᱡᱮᱛᱮ ᱵᱮᱲᱮ ᱟᱵᱚ ᱥᱚᱲᱮ ᱠᱮᱜᱼᱟ ᱠᱚ ᱡᱮ ᱵᱟᱝᱟ ᱛᱮᱦᱮᱧ ᱥᱤᱠᱟᱹᱨ ᱠᱮᱜᱼᱟ ᱵᱚᱱ, ᱟᱨ ᱚᱱᱟ ᱡᱮ ᱥᱤᱠᱟᱹᱨ ᱯᱚᱨᱮ ᱡᱟᱦᱟᱸ ᱟᱵᱚ ᱡᱚᱢ ᱧᱩ ᱢᱤᱫᱴᱤᱡ ᱥᱚᱲᱮ ᱠᱮᱜᱼᱟ ᱵᱚᱱ, ᱚᱱᱟ ᱯᱚᱨᱮ ᱡᱮᱛᱮ ᱚᱲᱟᱜ ᱵᱚᱱ ᱨᱩᱣᱟᱹᱲ ᱠᱟᱱᱟ, ᱚᱲᱟᱜ ᱨᱩᱣᱟᱹᱲ ᱠᱟᱛᱮ ᱡᱮᱢᱚᱱ ᱛᱤᱨᱞᱟᱹ ᱠᱚ ᱡᱟᱸᱜᱟ ᱠᱚ ᱟᱹᱨᱩᱵᱮᱫ ᱵᱚᱱᱟ, ᱟᱨ ᱩᱱ ᱡᱚᱦᱚᱜ ᱜᱮ ᱞᱟᱸᱫᱟ ᱛᱷᱩᱛᱤ ᱞᱮᱠᱟᱛᱮ ᱡᱮᱢᱚᱱ ᱫᱟᱜ ᱛᱮ ᱟᱵᱚ ᱵᱚᱱ ᱩᱢ ᱟᱬᱜᱚᱭᱮᱫ ᱠᱚᱣᱟ, ᱚᱱᱟ ᱦᱤᱞᱳᱜ ᱠᱷᱚᱱ ᱜᱮ ᱢᱮᱱ ᱞᱮᱠᱷᱟᱱ ᱱᱚᱣᱟ ᱵᱟᱦᱟ ᱯᱚᱨᱚᱵᱽ ᱨᱮᱱᱟᱜ ᱢᱮᱱ ᱞᱮᱠᱷᱟᱱ ᱫᱚ ᱥᱟᱹᱜᱩᱱ ᱮᱱᱟ᱾ ᱟᱨ ᱚᱱᱟ ᱤᱫᱤ ᱠᱟᱛᱮ ᱚᱱᱟ ᱦᱤᱞᱳᱜ ᱠᱷᱚᱱ ᱜᱮ ᱢᱮᱱ ᱞᱮᱠᱷᱟᱱ ᱦᱮᱥᱮᱡ ᱥᱮᱠᱮᱡ ᱞᱟᱸᱫᱟ ᱨᱚᱲ ᱜᱮ ᱡᱮᱢᱚᱱ ᱟᱵᱚ ᱠᱷᱮᱨᱣᱟᱲ ᱨᱤᱱᱤᱡ ᱡᱚᱛᱚ ᱦᱚᱲ ᱵᱷᱟᱹᱜᱤ ᱛᱮᱵᱚᱱ ᱛᱟᱦᱮᱱ ᱢᱟ, ᱮᱱᱮᱡ ᱥᱮᱨᱮᱧ ᱨᱟᱹᱥᱠᱟᱹ ᱨᱮᱵᱚᱱ ᱛᱟᱦᱮᱱ ᱢᱟ ᱠᱷᱟᱹᱛᱤᱨ ᱱᱚᱣᱟ ᱵᱟᱦᱟ ᱯᱚᱨᱚᱵᱽ ᱨᱮᱱᱟᱜ ᱥᱤᱨᱡᱚᱱ ᱦᱩᱭᱮᱱᱟ᱾ ᱟᱨ ᱚᱱᱠᱟᱜᱮ ᱱᱚᱣᱟ ᱥᱩᱨ ᱨᱮ ᱟᱨ ᱢᱤᱫ ᱜᱚᱢᱠᱮ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣ ᱧᱚᱜᱟ᱾ ᱟᱨ ᱜᱚᱢᱠᱮ ᱡᱚᱦᱟᱨ ᱜᱮ᱾ ᱡᱚᱦᱟᱨ ᱡᱚᱦᱟᱨ ᱜᱚᱢᱠᱮ᱾ ᱟᱹᱞᱤᱧ ᱢᱮᱱ ᱠᱟᱹᱨᱤᱭᱟᱹ ᱦᱟᱸᱥᱫᱟ, ᱵᱷᱚᱸᱡᱽ ᱡᱩᱢᱤ ᱨᱮᱱ ᱯᱟᱨᱚ ᱠᱟᱱᱟᱞᱤᱧ᱾ ᱟᱫᱚ ᱜᱚᱢᱠᱮ, ᱛᱮᱦᱮᱧ ᱱᱚᱣᱟ ᱵᱟᱦᱟ ᱯᱚᱨᱚᱵᱽ ᱨᱮ ᱱᱩᱱᱟᱹᱝ ᱨᱟᱹᱥᱠᱟᱹ ᱨᱚᱢᱚᱡᱽ ᱪᱮᱫᱟᱜ? ᱪᱮᱫ ᱠᱟᱱᱟ ᱵᱟᱦᱟ? ᱱᱚᱣᱟ ᱨᱮᱱᱟᱜ ᱱᱟᱜᱟᱢ ᱠᱟᱛᱷᱟ ᱠᱷᱟᱴᱚ ᱛᱮ ᱥᱟᱱᱟᱢ ᱫᱤᱥᱚᱢ ᱦᱚᱲ ᱵᱚᱱ ᱵᱟᱲᱟᱭ ᱦᱚᱪᱚ ᱠᱚᱣᱟ᱾ ᱱᱚᱣᱟ ᱨᱮᱱᱟᱜ ᱱᱟᱜᱟᱢ ᱟᱨ ᱡᱟᱦᱟᱸ ᱠᱩᱞᱤ ᱠᱮᱫᱟ, ᱱᱚᱣᱟ ᱨᱮᱱᱟᱜ ᱱᱟᱜᱟᱢ ᱞᱟᱹᱭᱮᱫᱼᱟ ᱞᱤᱧ᱾ ᱡᱮ ᱱᱚᱣᱟ ᱱᱟᱜᱟᱢ ᱛᱟᱦᱮᱸ ᱠᱟᱱᱟ ᱢᱤᱫ ᱢᱟᱜᱽ ᱵᱚᱸᱜᱟ ᱯᱚᱨᱮ ᱟᱵᱚ ᱡᱮ ᱤᱭᱟᱹ ᱯᱷᱟᱹᱜᱩᱱ ᱵᱚᱸᱜᱟ ᱵᱚᱞᱚᱭᱮᱱ ᱯᱚᱨᱮ ᱟᱵᱚᱨᱮᱱ ᱠᱷᱮᱨᱣᱟᱲ ᱠᱚ, ᱟᱵᱚᱨᱮᱱ ᱢᱚᱬᱮ ᱠᱚ ᱡᱮᱛᱮ ᱛᱟᱦᱮᱸ ᱠᱟᱱᱟ ᱠᱚ, ᱩᱱ ᱥᱚᱢᱚᱭ ᱫᱚ ᱟᱵᱚ ᱫᱚ ᱵᱟᱵᱚᱱ ᱛᱟᱦᱮᱸ ᱠᱟᱱᱟ᱾ ᱩᱱ ᱥᱚᱢᱚᱭ ᱢᱚᱬᱮ ᱠᱚ ᱛᱟᱦᱮᱸ ᱠᱟᱱᱟ ᱠᱚ᱾ ᱢᱚᱬᱮ ᱠᱚ ᱡᱮᱛᱮ ᱵᱮᱲᱟ ᱠᱚ ᱥᱮᱸᱫᱽᱨᱟ ᱠᱟᱨᱠᱟ ᱪᱟᱞᱟᱣᱮᱱ ᱯᱚᱨᱮ ᱠᱚ ᱡᱮᱛᱮ ᱵᱮᱲᱟ ᱠᱚ ᱥᱮᱸᱫᱽᱨᱟ ᱠᱟᱨᱠᱟ ᱠᱚ ᱪᱟᱞᱟᱣᱮᱱᱟ ᱠᱚ, ᱩᱱ ᱡᱚᱦᱚᱜ ᱥᱮᱸᱫᱽᱨᱟ ᱠᱟᱨᱠᱟ ᱨᱮ ᱫᱟᱬᱟ ᱫᱟᱬᱟ ᱛᱮ, ᱫᱟᱬᱟ ᱫᱟᱬᱟ ᱛᱮ, ᱥᱮᱸᱫᱽᱨᱟ ᱥᱮᱸᱫᱽᱨᱟ ᱛᱮ, ᱡᱮᱛᱮ ᱵᱮᱲᱟ ᱠᱚ ᱞᱟᱸᱜᱟᱭᱮᱱ ᱯᱚᱨᱮ ᱡᱮᱛᱮ ᱵᱮᱲᱟ ᱡᱤᱞ ᱠᱟᱨᱠᱟ ᱮᱢᱟᱱ ᱛᱮᱭᱟᱜ ᱪᱮᱬᱮ ᱪᱤᱯᱨᱩᱫ ᱠᱚ ᱜᱚᱡ ᱠᱮᱫ ᱠᱚ ᱯᱚᱨᱮ ᱠᱚ ᱨᱩᱣᱟᱹᱲ ᱠᱟᱱ ᱥᱚᱢᱚᱭ ᱨᱮᱠᱚ ᱡᱮᱛᱮ ᱵᱮᱲᱟ ᱥᱟᱹᱨᱤ ᱥᱟᱨᱡᱚᱢ ᱫᱟᱨᱮ ᱠᱚᱨᱮ ᱠᱚ ᱡᱤᱨᱟᱹᱣ ᱮᱱ ᱯᱚᱨᱮ ᱩᱱᱠᱩ ᱩᱱ ᱡᱚᱦᱚᱜ ᱞᱟᱸᱜᱟᱭᱮᱱ ᱯᱚᱨᱮ ᱠᱚ ᱧᱮᱞ ᱠᱮᱫᱟ ᱠᱚ ᱡᱮ ᱟᱵᱚ ᱡᱮ ᱞᱟᱸᱜᱟᱭᱮᱱᱟ ᱢᱟᱛᱚ ᱚᱲᱟᱜ ᱵᱚᱱ ᱥᱮᱴᱮᱨᱚᱜ ᱠᱟᱱ ᱜᱮ, ᱞᱟᱡ ᱢᱟ ᱨᱮᱸᱜᱮᱡ ᱠᱟᱱᱟ, ᱪᱮᱫ ᱵᱚᱱ ᱪᱤᱠᱟᱹᱭᱟ? ᱩᱱ ᱡᱚᱦᱚᱜ ᱟᱠᱚ ᱪᱮᱫ ᱵᱚᱱ ᱪᱤᱠᱟᱹᱭᱟ ᱡᱮ ᱟᱵᱚ ᱢᱤᱫᱴᱤᱡ ᱥᱚᱲᱮ ᱠᱟᱛᱮ ᱡᱚᱢ ᱠᱟᱛᱮ ᱛᱮᱢᱚᱱ ᱚᱸᱰᱮ ᱛᱟᱦᱮᱱᱟᱵᱚᱱ᱾ ᱩᱱ ᱡᱚᱦᱚᱜ ᱟᱠᱚ ᱚᱱᱟ ᱡᱟᱭᱜᱟ ᱨᱮ ᱟᱠᱚ ᱥᱚᱲᱮ ᱠᱮᱫ ᱯᱚᱨᱮ ᱠᱚ ᱡᱮᱛᱮ ᱵᱮᱲᱮ ᱟᱵᱚᱭ ᱡᱟᱦᱟᱸ ᱡᱮ ᱟᱵᱚᱭ ᱚᱯᱮᱞ ᱟᱠᱟᱫ ᱵᱚᱱ, ᱡᱟᱦᱟᱸ ᱡᱮ ᱢᱟᱨᱟᱝ ᱵᱩᱨᱩ ᱡᱟᱦᱮᱨ ᱟᱭᱳ, ᱩᱱ ᱡᱚᱦᱚᱜ ᱫᱚ ᱢᱟᱨᱟᱝ ᱵᱩᱨᱩ ᱵᱟᱝ ᱠᱟᱛᱮ ᱫᱚ ᱟᱠᱚ ᱡᱟᱦᱮᱨ ᱟᱭᱳ ᱪᱮᱛᱟᱱ ᱨᱮ ᱟᱠᱚ ᱠᱚ ᱵᱤᱥᱣᱟᱥ ᱠᱚ ᱫᱚᱦᱚ ᱠᱮᱫ ᱯᱚᱨᱮ ᱟᱠᱚ ᱢᱟᱨᱟᱝ ᱡᱮᱛᱮ ᱵᱮᱲᱮ ᱥᱚᱲᱮ ᱠᱮᱫᱟ ᱠᱚ, ᱥᱚᱲᱮ ᱡᱚᱢ ᱠᱟᱛᱮ ᱟᱠᱚ ᱢᱟᱨᱟᱝ ᱡᱟᱦᱮᱨ ᱟᱭᱳ ᱠᱚ ᱥᱮᱵᱟ ᱠᱮᱫᱮᱭᱟ᱾ ᱩᱱ ᱡᱚᱦᱚᱜ ᱠᱚ ᱨᱩᱣᱟᱹᱲ ᱡᱚᱦᱚᱜ ᱢᱮᱛᱟᱜ ᱠᱚᱣᱟᱭ ᱡᱮ, "ᱵᱟᱹᱵᱩ, ᱟᱯᱮ ᱯᱮ ᱨᱩᱣᱟᱹᱲ ᱠᱟᱱᱟ ᱚᱲᱟᱜ, ᱟᱯᱮ ᱫᱚ ᱱᱚᱝᱠᱟ ᱯᱮ ᱨᱩᱣᱟᱹᱲᱟ, ᱟᱯᱮ ᱫᱚ ᱵᱩᱨᱩ ᱵᱩᱨᱩ ᱜᱮᱞᱵᱟᱨ ᱵᱩᱨᱩ ᱯᱮ ᱫᱟᱬᱟ ᱟᱠᱟᱫ ᱯᱮ, ᱩᱱᱟᱹᱜ ᱯᱮ ᱪᱮᱫ ᱦᱟᱱᱟ ᱱᱟᱣᱟ ᱯᱮ ᱞᱮᱵᱮᱫ ᱟᱠᱟᱫ ᱯᱮ, ᱟᱯᱮ ᱚᱲᱟᱜ ᱯᱮ ᱪᱟᱞᱟᱜ ᱠᱷᱟᱱ ᱫᱚ ᱟᱵᱚ ᱡᱟᱦᱟᱸ ᱛᱩᱨᱩᱭ ᱠᱚ ᱢᱮᱱᱟᱜ ᱠᱚᱣᱟ ᱩᱱᱠᱩ ᱞᱟᱹᱭ ᱟᱠᱚ ᱯᱮ, ᱟᱵᱚ ᱛᱤᱨᱞᱟᱹ ᱠᱚ ᱞᱟᱹᱭ ᱟᱠᱚ ᱯᱮ, ᱟᱨ ᱵᱚᱞᱚᱱ ᱢᱟᱲᱟᱝ ᱨᱮ ᱟᱯᱮ ᱫᱚ ᱩᱢᱩᱜ ᱯᱮ, ᱟᱹᱨᱩᱵᱚᱜ ᱯᱮ, ᱛᱟᱨᱯᱚᱨᱮ ᱮᱱᱟᱝ ᱚᱲᱟᱜ ᱵᱚᱞᱚᱱ ᱯᱮ᱾" ᱡᱮᱛᱮ ᱵᱮᱲᱮ ᱚᱲᱟᱜ ᱠᱚ ᱥᱮᱴᱮᱨ ᱮᱱ ᱯᱚᱨᱮ ᱟᱵᱚᱨᱮᱱ ᱛᱤᱨᱞᱟᱹ ᱠᱚ, ᱟᱭᱳ ᱠᱚ, ᱟᱵᱚᱨᱮᱱ ᱡᱟᱦᱟᱸ ᱪᱩᱨᱤ ᱠᱚ ᱢᱮᱛᱟ ᱠᱚ ᱠᱟᱱᱟ, ᱩᱱᱠᱩ ᱵᱚᱞᱚᱱ ᱠᱟᱱ ᱥᱚᱢᱚᱭ ᱨᱮ, ᱩᱱᱠᱩ ᱚᱱᱟ ᱵᱚᱞᱚᱱ ᱠᱟᱱ ᱥᱚᱢᱚᱭ ᱨᱮ ᱟᱠᱚ ᱠᱚ ᱢᱮᱛᱟ ᱠᱚᱣᱟ, ᱵᱟᱝ ᱟᱭᱳ, ᱵᱟᱞᱮ ᱵᱚᱞᱚᱱᱟ ᱚᱱᱠᱟ ᱫᱚ, ᱟᱞᱮ ᱫᱚ ᱡᱟᱦᱮᱨ ᱟᱭᱳ ᱢᱮᱱ ᱟᱠᱟᱫ ᱞᱮᱭᱟᱭ, ᱵᱚᱞᱚᱱ ᱢᱟᱲᱟᱝ ᱨᱮ ᱟᱞᱮ ᱫᱚ ᱩᱢ ᱞᱮᱯᱮ, ᱛᱩᱯᱩ ᱞᱮᱯᱮ ᱟᱨ ᱞᱮ ᱵᱚᱞᱚᱱᱟ᱾ ᱩᱱ ᱥᱚᱢᱚᱭ ᱨᱮ ᱡᱮᱛᱮ ᱵᱮᱲᱮ ᱩᱱᱠᱩ ᱢᱮᱛᱟ ᱠᱚ ᱯᱚᱨᱮ ᱟᱠᱚ ᱦᱤᱞᱤ ᱠᱚ ᱛᱟᱦᱮᱸ ᱠᱟᱱᱟ ᱠᱚ, ᱦᱤᱞᱤ ᱠᱚᱢᱟ ᱨᱟᱹᱥᱠᱟᱹ ᱠᱚ ᱵᱩᱡᱷᱟᱹᱣ ᱠᱮᱭᱟ, ᱡᱩᱫᱤ ᱵᱚᱱ ᱟᱹᱨᱩᱵ ᱠᱚᱣᱟ ᱡᱟᱸᱜᱟ, ᱪᱮᱫᱟᱜ ᱵᱟᱵᱚᱱ ᱫᱩᱞ ᱠᱚᱣᱟ ᱵᱚᱱ? ᱩᱱ ᱡᱚᱦᱚᱜ ᱜᱮ ᱟᱠᱚᱣᱟᱜ ᱦᱚᱲᱢᱚ ᱨᱮ ᱫᱟᱜ ᱠᱚ ᱟᱨᱮᱡ ᱟᱫ ᱠᱚᱣᱟ᱾ ᱟᱨᱮᱡ ᱮᱱ ᱯᱚᱨᱮ ᱜᱮ ᱛᱮᱦᱮᱧ ᱫᱚ ᱟᱵᱚ ᱫᱚ ᱨᱟᱹᱥᱠᱟᱹ ᱨᱟᱹᱥᱠᱤ ᱛᱮᱦᱮᱧ ᱫᱚ ᱵᱟᱦᱟ ᱯᱚᱨᱚᱵᱽ ᱨᱮᱫᱚ ᱫᱟᱜ ᱵᱚᱱ ᱟᱯᱟᱨᱮᱡ ᱠᱟᱱᱟ ᱟᱵᱚ ᱫᱚ᱾ ᱜᱚᱢᱠᱮ, ᱱᱚᱝᱠᱟᱱᱟᱜ ᱪᱤᱛᱟᱹᱨ ᱦᱚᱸ ᱧᱮᱞ ᱟᱠᱟᱱᱟ, ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱠᱚ ᱦᱳᱞᱤ ᱨᱚᱝ ᱨᱮᱱᱟᱜ ᱮᱱᱮᱡ, ᱦᱳᱞᱤ ᱥᱟᱞᱟᱜ ᱵᱟᱦᱟ ᱪᱮᱫ ᱥᱟᱹᱜᱟᱹᱭ ᱚᱱᱠᱟ ᱢᱮᱱᱟᱜᱼᱟ? ᱥᱟᱹᱜᱟᱹᱭ ᱫᱚ ᱪᱮᱫ ᱦᱚᱸ ᱵᱟᱝ ᱠᱟᱱᱟ, ᱵᱟᱲᱟᱭ ᱜᱮᱭᱟᱵᱚᱱ ᱱᱚᱣᱟ ᱡᱮᱜᱮᱛ ᱡᱟᱠᱟᱛ ᱨᱮᱱ ᱫᱚ ᱢᱟᱱᱣᱟ ᱯᱨᱚᱛᱷᱚᱢ ᱢᱟᱱᱣᱟ ᱦᱩᱭᱩᱜ ᱠᱟᱱᱟ ᱠᱚ ᱟᱹᱫᱤᱵᱟᱹᱥᱤ᱾ ᱟᱵᱚ ᱡᱮᱛᱮ ᱵᱮᱲᱮ ᱠᱚ ᱧᱮᱞ ᱠᱮᱜᱼᱟ ᱠᱚ ᱦᱤᱞᱤ ᱦᱤᱯᱤᱞᱤ ᱵᱚᱱ ᱟᱯᱟᱨᱮᱡ ᱠᱟᱱ ᱫᱟᱜ ᱛᱮ, ᱡᱮᱛᱮ ᱵᱮᱲᱮ ᱦᱤᱱᱫᱩ ᱫᱷᱚᱨᱚᱢ ᱠᱚ ᱦᱮᱡ ᱮᱱᱟ ᱠᱚ, ᱱᱚᱣᱟ ᱫᱤᱥᱚᱢ ᱨᱮ ᱦᱮᱡ ᱮᱱᱟ ᱠᱚ, ᱧᱮᱞ ᱠᱮᱜᱼᱟ ᱠᱚ ᱟᱹᱫᱤᱵᱟᱹᱥᱤᱭᱟᱜ ᱚᱥᱛᱤᱛᱛᱚ ᱩᱱᱟᱹᱜ ᱱᱟᱯᱟᱭᱟ, ᱩᱱᱟᱹᱜ ᱱᱟᱯᱟᱭ ᱫᱟᱜ ᱛᱮᱠᱚ ᱩᱯᱩᱢ ᱠᱟᱱᱟ᱾ ᱟᱵᱚ ᱡᱩᱫᱤ ᱫᱟᱜ ᱛᱮᱵᱚᱱ ᱩᱯᱩᱢᱟ, ᱚᱠᱚᱭ ᱧᱮᱞ ᱵᱚᱱᱟ ᱟᱵᱚ ᱫᱚ? ᱟᱵᱚ ᱫᱚ ᱟᱠᱚ ᱠᱚ ᱨᱚᱝ ᱵᱮᱨᱚᱝ ᱛᱮᱵᱚᱱ ᱧᱮᱯᱮᱞᱟ᱾ ᱟᱨ ᱚᱱᱟ ᱯᱚᱨᱮ ᱟᱠᱚ ᱪᱮᱫ ᱪᱤᱠᱟᱹᱭᱟᱠᱚ? ᱱᱟᱯᱟᱭ ᱱᱟᱯᱟᱭ ᱟᱨᱟᱜ ᱨᱚᱝ ᱛᱮ ᱦᱳᱞᱤ ᱠᱚ ᱮᱱᱮᱡ ᱟᱠᱚ, ᱨᱟᱹᱥᱠᱟᱹ ᱠᱚ ᱵᱩᱡᱷᱟᱹᱣ ᱠᱟᱜᱼᱟ᱾ ᱩᱱ ᱡᱚᱦᱚᱜ ᱡᱮᱛᱮ ᱵᱮᱲᱮ ᱟᱵᱚᱨᱮᱱ ᱠᱷᱮᱨᱣᱟᱲ ᱠᱚ, ᱟᱵᱚᱨᱮᱱ ᱱᱩᱠᱩ ᱯᱟᱹᱴᱷᱩᱣᱟᱹ ᱠᱚ ᱧᱮᱞ ᱠᱮᱫ ᱠᱚ, ᱵᱟᱵᱟ, ᱟᱵᱚ ᱢᱟ ᱫᱟᱜ ᱛᱮᱵᱚᱱ ᱮᱱᱮᱡ ᱠᱟᱱᱟ, ᱪᱷᱟᱹᱛᱤᱠ ᱢᱟ ᱨᱚᱝ ᱛᱮ ᱩᱱᱟᱹᱜ ᱱᱟᱯᱟᱭ ᱠᱚ ᱧᱮᱞᱚᱜ ᱠᱟᱱᱟ᱾ ᱟᱠᱚᱣᱟᱜ ᱧᱮᱞ ᱛᱮᱜᱮ ᱟᱵᱚᱨᱮᱱ ᱱᱩᱠᱩ ᱛᱤᱨᱞᱟᱹ ᱠᱚ, ᱟᱵᱚᱨᱮᱱ ᱯᱟᱹᱴᱷᱩᱣᱟᱹ ᱠᱚ ᱚᱱᱟ ᱧᱮᱞ ᱛᱮᱠᱚ ᱪᱮᱫᱚᱜ ᱠᱟᱱᱟ ᱛᱮᱦᱮᱧ᱾ ᱮᱱᱠᱷᱟᱱ ᱱᱚᱣᱟ ᱫᱚ ᱟᱵᱚᱣᱟᱜ ᱫᱚ ᱵᱟᱝ ᱠᱟᱱᱟ᱾ ᱟᱨ ᱛᱮᱦᱮᱧ ᱦᱳᱞᱤ ᱡᱟᱦᱟᱸ ᱨᱚᱝ ᱢᱮᱱᱟᱜ ᱟᱠᱟᱫᱟ, ᱠᱩᱲᱤ ᱜᱤᱫᱽᱨᱟᱹ ᱪᱮᱛᱟᱱ ᱠᱚᱨᱮ ᱦᱚᱸ ᱫᱩᱞ ᱪᱮ ᱱᱚᱝᱠᱟ ᱢᱤᱫᱴᱟᱝ ᱪᱤᱛᱟᱹᱨ ᱧᱮᱞᱚᱜ ᱠᱟᱱᱟ, ᱮᱱᱠᱷᱟᱱ ᱱᱚᱣᱟ ᱪᱮᱫ ᱥᱚᱢᱟᱡᱽ ᱨᱮ ᱪᱮᱫ ᱯᱨᱚᱵᱷᱟᱵ ᱮ ᱯᱷᱮᱞᱟᱣᱟ? ᱟᱵᱚᱣᱟᱜ ᱛᱤᱨᱞᱟᱹ ᱟᱨ ᱟᱵᱚ ᱥᱚᱢᱟᱡᱽ ᱨᱮᱫᱚ ᱵᱟᱹᱞᱤ ᱠᱷᱚᱱ ᱮᱦᱚᱵ ᱠᱟᱛᱮ ᱡᱟᱦᱟᱸ ᱜᱮ ᱡᱩᱫᱤ ᱢᱤᱫᱴᱤᱡ ᱛᱤᱨᱞᱟᱹ ᱦᱚᱯᱚᱱ ᱪᱮᱛᱟᱱ ᱨᱮ ᱡᱩᱫᱤ ᱵᱚᱦᱚᱜ ᱨᱮ ᱮᱢ ᱠᱮᱭᱟ ᱵᱟᱹᱞᱤ ᱨᱮ ᱵᱟᱝ ᱨᱚᱝ ᱨᱮ, ᱚᱱᱟ ᱫᱚ ᱪᱷᱟᱹᱰᱣᱤ ᱟᱠᱚ᱾ ᱤᱠᱟᱹ ᱱᱚᱣᱟ ᱫᱚ ᱵᱟᱝ ᱠᱟᱱᱟ᱾ ᱡᱩᱫᱤ ᱡᱟᱦᱟᱸᱭ ᱜᱮ ᱟᱵᱚᱨᱮᱱ ᱪᱟᱹᱠᱨᱤ ᱠᱚ, ᱪᱟᱹᱠᱨᱤ ᱨᱮᱱ ᱦᱚᱯᱚᱱ ᱮᱨᱟ ᱠᱚ ᱡᱟᱦᱟᱸᱭ ᱛᱟᱦᱮᱱ ᱠᱟᱱᱟ ᱠᱚ ᱢᱟᱨᱟᱝ ᱢᱟᱨᱟᱝ ᱪᱟᱹᱠᱨᱤ ᱨᱮᱱ, ᱵᱷᱩᱵᱽᱱᱮᱥᱚᱨ, ᱠᱚᱴᱚᱠ, ᱫᱤᱞᱞᱤ ᱛᱟᱦᱮᱱ ᱠᱟᱱᱟ ᱠᱚ, ᱱᱩᱠᱩ ᱨᱮᱱ ᱦᱚᱯᱚᱱ ᱫᱚ ᱪᱷᱟᱹᱰᱣᱤ ᱪᱟᱵᱟ ᱟᱠᱟᱱᱟ ᱠᱚ, ᱪᱷᱟᱹᱰᱣᱤ ᱪᱟᱵᱟ ᱟᱠᱟᱱᱟ ᱠᱚ, ᱤᱧ ᱢᱮᱱᱟᱹᱧ᱾ ᱪᱤᱠᱟᱹᱛᱮ? ᱟᱵᱚᱣᱟᱜ ᱫᱚ ᱨᱚᱝ ᱪᱮ ᱵᱟᱹᱞᱤ ᱫᱚ ᱟᱵᱚᱣᱟᱜ ᱮᱱᱮᱡ ᱫᱚ ᱵᱟᱝ ᱠᱟᱱᱟ᱾ ᱡᱮᱛᱮ ᱦᱚᱲ ᱵᱚᱦᱚᱜ ᱨᱮ ᱵᱟᱹᱞᱤ ᱠᱟ ᱨᱚᱝ ᱠᱚ ᱮᱢᱮᱜᱼᱟ, ᱩᱱᱠᱩ ᱪᱷᱟᱹᱰᱣᱤ ᱠᱟᱱᱟ ᱠᱚ᱾ ᱱᱚᱣᱟ ᱫᱚ ᱪᱷᱟᱹᱛᱤᱠ ᱠᱚ ᱠᱟᱱᱟ, ᱪᱷᱟᱹᱛᱤᱠ ᱠᱚ ᱪᱷᱟᱹᱰᱣᱤ ᱜᱮᱭᱟ ᱠᱚ᱾ ᱤᱠᱟᱹ ᱩᱱᱠᱩᱣᱟᱜ ᱫᱚ ᱡᱟᱹᱛᱤ ᱫᱷᱚᱨᱚᱢ ᱵᱟᱹᱱᱩᱜ ᱟᱹᱱᱤᱡ, ᱟᱵᱚᱣᱟᱜ ᱡᱟᱹᱛᱤ ᱫᱷᱚᱨᱚᱢ ᱢᱮᱱᱟᱜᱼᱟ᱾ ᱤᱠᱟᱹ ᱱᱩᱠᱩ ᱪᱟᱹᱠᱨᱤ ᱠᱚ ᱛᱟᱦᱮᱱ ᱛᱩᱞᱩᱡ ᱛᱮᱦᱮᱧ ᱟᱵᱚᱣᱟᱜ ᱡᱟᱹᱛᱤ ᱫᱷᱚᱨᱚᱢ ᱴᱚᱞᱚᱢᱚᱞᱚ ᱧᱮᱞᱚᱜ ᱠᱟᱱᱟ, ᱜᱩᱡᱩᱜ ᱞᱮᱠᱟ ᱧᱮᱞᱚᱜ ᱠᱟᱱ᱾ ᱜᱚᱢᱠᱮ, ᱡᱟᱦᱟᱸ ᱞᱮᱠᱟ ᱠᱟᱛᱷᱟ ᱵᱚᱱ ᱟᱸᱡᱚᱢᱮᱫ ᱠᱷᱟᱱ, ᱢᱩᱪᱟᱹᱫ ᱠᱩᱠᱞᱤ ᱛᱟᱦᱮᱱᱟ, ᱱᱚᱣᱟ ᱵᱟᱦᱟ ᱵᱚᱸᱜᱟ ᱨᱮᱱᱟᱜ ᱥᱟᱸᱫᱮᱥ ᱥᱟᱱᱟᱢ ᱫᱤᱥᱚᱢ ᱦᱚᱲ ᱠᱚ ᱵᱟᱲᱟᱭ ᱨᱮᱱᱟᱜ ᱞᱟᱹᱠᱛᱤ ᱢᱮᱱᱟᱜ ᱟᱠᱟᱫᱟ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱮᱱᱦᱚᱸ ᱛᱮᱦᱮᱧ ᱱᱚᱣᱟ ᱫᱤᱥᱚᱢ ᱵᱟᱦᱟ ᱵᱚᱸᱜᱟ ᱪᱮᱫᱟᱜ ᱞᱟᱹᱠᱛᱤ ᱠᱟᱱᱟ? ᱱᱚᱜᱼᱚᱭ ᱡᱟᱦᱟᱸ ᱞᱮᱠᱟ ᱵᱚᱱ ᱢᱮᱱ ᱜᱚᱫᱟ, ᱡᱟᱦᱮᱨ ᱠᱚᱨᱮ ᱦᱚᱸ ᱟᱭᱢᱟ ᱟᱹᱛᱩ ᱫᱤᱥᱚᱢ ᱨᱮ ᱵᱟᱦᱟ ᱵᱚᱸᱜᱟ ᱢᱟ ᱦᱩᱭᱮᱱᱟ, ᱮᱱᱠᱷᱟᱱ ᱫᱤᱥᱚᱢ ᱵᱟᱦᱟ ᱢᱟᱱᱮ ᱪᱮᱫ ᱚᱱᱠᱟᱱᱟᱜ ᱢᱮᱱᱟᱜᱼᱟ? ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱡᱮᱦᱮᱛᱩ ᱟᱹᱞᱤᱧ ᱯᱩᱨᱟᱹ ᱵᱷᱟᱨᱚᱛ ᱞᱤᱧ ᱫᱟᱬᱟ ᱟᱠᱟᱫ ᱞᱤᱧ, ᱞᱮᱠᱤᱱ ᱱᱚᱝᱠᱟᱱ ᱛᱮᱦᱮᱧ ᱞᱮᱠᱟ ᱟᱹᱵᱤᱱ ᱞᱮᱠᱟ ᱨᱤᱯᱳᱨᱴᱟᱨ ᱜᱮ ᱟᱹᱞᱤᱧ ᱧᱟᱢ ᱠᱚᱣᱟ ᱞᱤᱧ, ᱟᱹᱣᱨᱤ ᱠᱚ ᱠᱩᱞᱤ ᱞᱤᱧᱟ, ᱠᱩᱞᱤ ᱠᱟᱜ ᱠᱷᱟᱡ ᱞᱟᱹᱭᱟᱹᱧ ᱪᱤᱠᱟᱹ, ᱵᱟᱭ ᱠᱩᱞᱤᱧᱟ ᱞᱟᱹᱭᱟᱹᱧ ᱪᱤᱠᱟᱹᱛᱮ? ᱱᱚᱣᱟ ᱫᱚ ᱢᱤᱫᱴᱤᱡ ᱯᱷᱮᱥᱚᱱ ᱠᱟᱱᱟ, ᱫᱤᱥᱚᱢ ᱵᱟᱦᱟ ᱫᱚ ᱢᱤᱫᱴᱤᱡ ᱯᱷᱮᱥᱚᱱ ᱠᱟᱱᱟ᱾ ᱟᱵᱚ ᱫᱚ ᱢᱮᱱᱟᱜᱼᱟ ᱡᱟᱦᱟᱸ ᱪᱮ ᱯᱷᱟᱹᱜᱩᱱ 5 ᱢᱟᱦᱟ ᱨᱮ ᱟᱵᱚ ᱫᱚ ᱢᱮᱱᱟᱜᱼᱟ, ᱩᱱ ᱡᱚᱦᱚᱜ ᱟᱵᱚ ᱫᱚ ᱵᱟᱦᱟ ᱟᱵᱚ, ᱩᱱ ᱡᱚᱦᱚᱜ ᱟᱵᱚᱨᱮᱱ ᱠᱷᱮᱨᱣᱟᱲ ᱠᱚ, ᱵᱤᱨ ᱠᱚ, ᱟᱵᱚᱨᱮᱱ ᱡᱟᱦᱟᱸ ᱪᱮ ᱢᱚᱬᱮ ᱠᱚ ᱛᱟᱦᱮᱱ ᱠᱟᱱᱟ, ᱩᱱ ᱡᱚᱦᱚᱜ ᱥᱮᱸᱫᱽᱨᱟ ᱪᱟᱞᱟᱣ ᱞᱮᱱᱟ ᱠᱚ, ᱚᱱᱟ ᱩᱱ ᱡᱚᱦᱚᱜ ᱜᱮ ᱟᱵᱚᱣᱟᱜ ᱵᱟᱦᱟ ᱛᱟᱦᱮᱸ ᱠᱟᱱᱟ᱾ ᱮᱠᱷᱟᱱ ᱟᱵᱚ ᱱᱚᱣᱟ ᱪᱮᱫ ᱠᱚ ᱪᱤᱠᱟᱹ ᱠᱮᱜᱼᱟ? ᱟᱵᱚ ᱪᱟᱹᱠᱨᱤ ᱠᱚ ᱵᱟᱹᱠᱨᱤ ᱠᱚ ᱡᱟᱦᱟᱸ ᱡᱮ ᱱᱩᱠᱩ ᱯᱷᱮᱥᱚᱱ ᱠᱮᱜᱼᱟ ᱠᱚ, ᱱᱚᱣᱟ ᱫᱚ ᱟᱵᱚ ᱥᱚᱢᱟᱡᱽ ᱫᱚ ᱵᱟᱝ ᱠᱟᱱᱟ, ᱱᱚᱣᱟ ᱫᱚ ᱢᱤᱫᱴᱤᱡ ᱯᱷᱮᱥᱚᱱ ᱠᱟᱱᱟ᱾ ᱫᱤᱥᱚᱢ ᱵᱟᱦᱟ ᱫᱚ ᱟᱵᱚ ᱫᱷᱚᱨᱚᱢ ᱨᱮᱫᱚ ᱵᱟᱹᱪᱩᱜ ᱟᱹᱱᱤᱡ, ᱱᱚᱣᱟ ᱫᱚ ᱢᱤᱫᱴᱤᱡ ᱯᱷᱮᱥᱚᱱ ᱠᱟᱱᱟ᱾ ᱟᱭᱢᱟ ᱥᱟᱨᱦᱟᱣ᱾ ᱠᱩᱲᱤ ᱜᱤᱫᱟᱹᱨ ᱠᱚ ᱢᱮᱱᱟᱜ ᱠᱚᱣᱟ, ᱩᱱᱠᱩ ᱠᱚᱣᱟᱜ ᱨᱤᱭᱮᱠᱥᱚᱱ ᱵᱚᱱ ᱦᱟᱛᱟᱣᱟ᱾ ᱱᱚᱣᱟ ᱵᱟᱦᱟ ᱵᱚᱸᱜᱟ ᱤᱫᱤ ᱠᱟᱛᱮ ᱪᱮᱫ ᱞᱮᱠᱟᱱᱟᱜ ᱥᱟᱯᱲᱟᱣ ᱢᱮᱱᱟᱜ ᱟᱠᱟᱫᱟ, ᱱᱩᱱᱟᱹᱜ ᱛᱮᱦᱮᱧ ᱥᱟᱡᱟᱣ ᱥᱟᱯᱲᱟᱣ, ᱮᱱᱮᱡ ᱥᱮᱨᱮᱧ ᱡᱟᱦᱟᱸ ᱞᱮᱠᱟ ᱧᱮᱞᱚᱜᱚᱜ ᱠᱟᱱᱟ ᱱᱚᱰᱮ, ᱨᱟᱹᱥᱠᱟᱹ ᱨᱚᱢᱚᱡᱽ ᱛᱟᱞᱟᱛᱮ ᱱᱚᱣᱟ ᱫᱤᱥᱚᱢ ᱡᱟᱦᱮᱨ ᱜᱟᱲ ᱨᱮᱱᱟᱜ ᱢᱟᱱᱟᱣ ᱪᱤᱛᱟᱹᱨ ᱦᱚᱸ ᱧᱮᱞᱚᱜᱚᱜ ᱠᱟᱱᱟ᱾ ᱫᱮᱞᱟ ᱥᱮ ᱚᱱᱠᱟ ᱱᱚᱰᱮ ᱡᱟᱦᱟᱸ ᱛᱤᱱᱟᱹᱜ ᱠᱚ ᱥᱮᱴᱮᱨ ᱟᱠᱟᱱᱟ ᱩᱱᱠᱩ ᱠᱚᱣᱟᱜ ᱢᱤᱫ ᱵᱟᱨ ᱠᱟᱛᱷᱟ ᱵᱚᱱ ᱦᱟᱛᱟᱣ ᱜᱚᱫᱟ᱾ ᱱᱚᱰᱮ ᱢᱮᱰᱟᱢ ᱛᱟᱹᱠᱤᱱ ᱢᱮᱱᱟᱜ ᱠᱤᱱᱟ, ᱩᱱᱠᱤᱱᱟᱜ ᱥᱤᱫᱷᱟᱹ ᱠᱟᱛᱷᱟ ᱵᱚᱱ ᱦᱟᱛᱟᱣᱟ᱾ ᱵᱤᱴᱤ ᱡᱚᱦᱟᱨ ᱜᱮ, ᱚᱠᱟ ᱠᱷᱚᱱ ᱵᱤᱱ ᱦᱮᱡ ᱟᱠᱟᱱᱟ? ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱢᱚᱲᱫᱟ᱾ ᱢᱚᱲᱫᱟ᱾ ᱟᱨ ᱫᱤᱥᱚᱢ ᱡᱟᱦᱮᱨ ᱡᱟᱦᱟᱸ ᱱᱚᱰᱮ ᱦᱩᱭᱩᱜᱚᱜ ᱠᱟᱱᱟ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱢᱚᱴᱟᱢᱩᱴᱤ ᱵᱮᱥ ᱜᱮᱞᱤᱧ ᱵᱩᱡᱷᱟᱹᱣᱮᱫᱼᱟ᱾ ᱱᱚᱣᱟ ᱫᱚ ᱛᱤᱱᱟᱹᱜ ᱫᱤᱱ ᱠᱷᱚᱱ ᱵᱟᱦᱟ ᱵᱚᱸᱜᱟ ᱵᱤᱱ ᱵᱟᱲᱟᱭᱟ ᱪᱮ ᱵᱟᱝ? ᱵᱟᱲᱟᱭᱟᱞᱤᱧ, ᱵᱟᱴ ᱯᱷᱟᱥᱴ ᱴᱟᱭᱤᱢ᱾ First time. ᱵᱟᱦᱟ ᱵᱚᱸᱜᱟ ᱨᱮᱱᱟᱜ ᱥᱮᱨᱮᱧ ᱠᱤᱪᱷᱩ ᱵᱤᱱ ᱵᱟᱲᱟᱭᱟ? ᱵᱟᱝ᱾ ᱵᱟᱹᱵᱤᱱ ᱵᱟᱲᱟᱭᱟ? ᱟᱭᱢᱟ ᱫᱤᱱ ᱨᱮ ᱡᱟᱦᱟᱸ ᱛᱤᱱᱟᱹᱜ ᱜᱮ ᱚᱞᱚᱜ ᱠᱚᱲᱟ ᱠᱩᱲᱤ ᱜᱤᱫᱽᱨᱟᱹ ᱠᱚ ᱧᱮᱞᱚᱜᱚᱜᱼᱟ, ᱱᱚᱣᱟ ᱵᱟᱦᱟ ᱵᱚᱸᱜᱟ ᱨᱮ ᱵᱟᱝᱠᱚ ᱯᱟᱨᱴᱤᱥᱤᱯᱮᱴᱟ, ᱪᱮ ᱦᱳᱞᱤ ᱠᱚᱨᱮ ᱦᱚᱸᱠᱚ ᱯᱟᱨᱴᱤᱥᱤᱯᱮᱴᱟ᱾ ᱪᱮᱫ ᱵᱤᱱ ᱢᱮᱛᱟ ᱠᱚᱣᱟ ᱡᱩᱣᱟᱹᱱ ᱠᱚᱲᱟ ᱠᱩᱲᱤ ᱜᱤᱫᱽᱨᱟᱹ, ᱪᱮ ᱟᱯᱮ ᱞᱮᱠᱟᱱ ᱩᱢᱮᱨ ᱨᱮᱱ ᱡᱟᱦᱟᱸ ᱠᱩᱲᱤ ᱜᱤᱫᱽᱨᱟᱹ ᱠᱚ, ᱪᱮᱫ ᱵᱤᱱ ᱢᱮᱛᱟ ᱠᱚᱣᱟ, ᱦᱳᱞᱤ ᱮᱱᱮᱡ ᱞᱟᱹᱠᱛᱤ ᱪᱮ ᱵᱟᱝ? ᱫᱮᱠᱷᱳ, ᱚᱱᱟ ᱫᱚ ᱱᱤᱡᱮᱨ ᱱᱤᱡᱮᱨ ᱪᱚᱭᱮᱥ᱾ ᱱᱮᱛᱟᱨ ᱡᱩᱜᱽ ᱨᱮ ᱚᱠᱚᱭ ᱦᱚᱸ ᱵᱟᱵᱚᱱ ᱢᱮᱱ ᱫᱟᱲᱮᱭᱟᱠᱚᱣᱟ ᱡᱮ ᱱᱚᱣᱟ ᱟᱞᱚᱯᱮ ᱪᱮᱠᱟ, ᱱᱚᱣᱟ ᱵᱚᱞᱮ᱾ ᱱᱮᱛᱟᱨ ᱡᱩᱜᱽ ᱨᱮ ᱡᱚᱛᱚ ᱦᱚᱲ ᱢᱚᱰᱟᱨᱱ ᱮᱱᱟ ᱠᱚ, ᱛᱚ ᱚᱱᱟ ᱠᱷᱟᱹᱛᱤᱨ ᱫᱚ ᱵᱟᱹᱧ ᱢᱮᱱ ᱫᱟᱲᱮᱭᱟᱜᱼᱟ᱾ ᱵᱟᱴ ᱟᱵᱚ ᱥᱟᱱᱛᱟᱲ ᱥᱚᱢᱟᱡᱽ ᱨᱮ ᱡᱟᱦᱟᱸ ᱛᱤᱱᱟᱹᱜ ᱟᱵᱚ ᱯᱟᱨᱟᱵᱽ ᱯᱩᱱᱟᱹᱭ ᱢᱮᱱᱟᱜᱼᱟ, ᱠᱤᱱᱛᱩ ᱟᱵᱚᱣᱟᱜ ᱵᱟᱝ ᱵᱟᱹᱜᱤ ᱠᱟᱛᱮ ᱫᱩᱥᱨᱟ ᱛᱚ ᱵᱟᱭ ᱵᱷᱟᱹᱜᱤᱭᱟ᱾ ᱚᱞ ᱪᱤᱠᱤ ᱵᱤᱱ ᱵᱟᱲᱟᱭᱟ? ᱵᱟᱝ, ᱥᱚᱨᱤ᱾ ᱪᱮᱫ ᱞᱟᱹᱜᱤᱫ ᱵᱤᱱ ᱨᱮᱸᱜᱮᱡᱼᱟ ᱪᱮ ᱵᱟᱝ? ᱱᱤᱛᱚᱜ ᱢᱟ ᱥᱚᱢᱚᱭ ᱵᱟᱹᱪᱩᱜ ᱟᱹᱱᱤᱡ, ᱢᱟᱱᱮ ᱥᱚᱢᱚᱭ ᱚᱰᱚᱠ ᱞᱮᱱᱠᱷᱟᱱ ᱤᱭᱟᱹᱜ ᱜᱮᱭᱟ, ᱵᱟᱴ ᱱᱤᱛᱚᱜ ᱡᱟᱦᱟᱸ ᱞᱮᱠᱟ ᱤᱪᱪᱷᱟ ᱢᱮᱱᱟᱜᱼᱟ ᱪᱮ ᱵᱟᱝ? ᱪᱮᱫᱚᱜ ᱨᱮᱭᱟᱜ ᱤᱪᱪᱷᱟ ᱢᱮᱱᱟᱜᱼᱟ, ᱵᱟᱴ ᱥᱚᱢᱚᱭ ᱞᱤᱧ ᱧᱟᱢ ᱠᱷᱟᱱ ᱵᱤᱞᱠᱩᱞ ᱟᱹᱞᱤᱧ ᱪᱮᱫᱚᱜᱼᱟ᱾